ᱯᱮᱲᱟ ᱫᱚ ᱯᱮᱲᱟ, ᱡᱚᱠᱷᱚᱱ ᱜᱮ ᱥᱟᱺᱜᱤᱧ ᱫᱤᱥᱚᱢ ᱨᱮᱱ ᱯᱮᱲᱟ ᱠᱚ ᱦᱤᱡᱩᱜᱼᱟ, ᱚᱱᱟ ᱨᱮᱱᱟᱜ ᱜᱚᱨᱚᱵᱽ ᱥᱮ ᱚᱱᱟ ᱨᱮᱱᱟᱜ ᱚᱱᱛᱚᱨ ᱨᱮᱱᱟᱜ ᱟᱹᱭᱠᱟᱹᱣ ᱜᱮ ᱟᱞᱟᱫᱟ ᱦᱩᱭᱩᱜᱼᱟ᱾ ᱤᱧ ᱫᱚ ᱵᱟᱝᱞᱟ ᱫᱤᱥᱚᱢ ᱨᱮᱱᱟᱜ ᱱᱚᱣᱜᱟ ᱰᱤᱥᱴᱨᱤᱠᱴ, ᱜᱚᱜᱚᱣᱟᱜ ᱦᱚᱵᱚᱨ ᱨᱮ ᱦᱮᱡ ᱠᱟᱱ ᱞᱮᱠᱟ ᱢᱤᱫᱴᱮᱱ ᱵᱩᱡᱷᱟᱹᱜᱼᱟ᱾ ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ ᱮᱢ ᱦᱩᱭᱩᱜ ᱠᱟᱱᱟ᱾ ᱛᱮᱦᱮᱧ ᱫᱚ ᱟᱹᱰᱤ ᱨᱟᱹᱥᱠᱟᱹ ᱨᱮᱱᱟᱜ ᱢᱤᱫᱴᱟᱝ ᱠᱷᱚᱵᱚᱨ ᱟᱛᱮ ᱱᱚᱰᱮ ᱦᱮᱡ ᱥᱮᱴᱮᱨ ᱦᱩᱭ ᱠᱟᱱᱟ᱾ ᱵᱟᱲᱟᱭ ᱜᱮᱭᱟᱵᱚᱱ ᱡᱮ ᱥᱟᱱᱛᱟᱲ ᱠᱷᱟᱱ ᱜᱮ ᱯᱮᱲᱟ, ᱢᱮᱱᱠᱷᱟᱱ ᱯᱮᱲᱟ ᱫᱚ ᱯᱮᱲᱟ, ᱡᱚᱠᱷᱚᱱ ᱜᱮ ᱥᱟᱺᱜᱤᱧ ᱫᱤᱥᱚᱢ ᱨᱮᱱ ᱯᱮᱲᱟ ᱠᱚ ᱦᱤᱡᱩᱜᱼᱟ, ᱚᱱᱟ ᱨᱮᱱᱟᱜ ᱜᱚᱨᱚᱵᱽ ᱥᱮ ᱚᱱᱟ ᱨᱮᱱᱟᱜ ᱚᱱᱛᱚᱨ ᱨᱮᱱᱟᱜ ᱟᱹᱭᱠᱟᱹᱣ ᱜᱮ ᱟᱞᱟᱫᱟ ᱦᱩᱭᱩᱜᱼᱟ᱾ ᱚᱱᱟ ᱞᱮᱠᱟᱛᱮ ᱛᱮᱦᱮᱧ ᱵᱚᱱ ᱧᱟᱢ ᱟᱠᱟᱫ ᱠᱚᱣᱟ ᱡᱮ ᱱᱚᱰᱮ ᱵᱟᱨᱭᱟ ᱯᱮᱲᱟ ᱠᱤᱱ ᱦᱮᱡ ᱟᱠᱟᱱᱟ᱾ ᱩᱱᱠᱤᱱ ᱯᱮᱲᱟ ᱫᱚ ᱦᱩᱭᱩᱜ ᱠᱟᱱᱟ ᱠᱤᱱ ᱵᱟᱝᱞᱟ ᱫᱤᱥᱚᱢ ᱨᱮᱱ, ᱢᱮᱱᱮᱫ ᱵᱟᱝᱞᱟᱫᱮᱥ, ᱡᱟᱦᱟᱸ ᱠᱚ ᱞᱟᱹᱭᱫᱟ ᱵᱷᱟᱨᱚᱛ ᱨᱮᱱᱟᱜ ᱵᱟᱦᱨᱮ, ᱢᱮᱱᱮᱫ ᱡᱟᱦᱟᱸ ᱵᱟᱝᱞᱟᱫᱮᱥ, ᱚᱱᱟ ᱵᱟᱝᱞᱟᱫᱮᱥ ᱨᱮᱱ ᱜᱮ ᱵᱟᱨᱭᱟ ᱯᱮᱲᱟ ᱱᱚᱰᱮ ᱠᱤᱱ ᱦᱮᱡ ᱥᱮᱴᱮᱨ ᱟᱠᱟᱱᱟ᱾ ᱱᱚᱣᱟ ᱴᱷᱟᱶ ᱫᱚ ᱦᱩᱭᱩᱜ ᱠᱟᱱᱟ ᱠᱟᱢᱟᱨᱵᱟᱸᱫᱤ ᱟᱹᱛᱩ᱾ ᱠᱟᱢᱟᱨᱵᱟᱸᱫᱤ ᱟᱹᱛᱩ ᱫᱚ ᱦᱩᱭᱩᱜ ᱠᱟᱱᱟ ᱡᱟᱦᱟᱸ ᱵᱷᱟᱨᱚᱛ ᱫᱤᱥᱚᱢ ᱨᱮᱱᱟᱜ ᱯᱚᱪᱷᱤᱢ ᱵᱟᱝᱞᱟ ᱨᱟᱡᱽᱡᱚ, ᱢᱮᱱᱮᱫ ᱯᱚᱪᱷᱤᱢ ᱵᱟᱝᱞᱟ ᱥᱴᱮᱴ, ᱡᱟᱦᱟᱸ ᱯᱚᱪᱷᱤᱢ ᱵᱟᱝᱞᱟ ᱥᱴᱮᱴ ᱨᱮᱱᱟᱜ ᱡᱟᱦᱟᱸ ᱡᱷᱟᱲᱜᱨᱟᱢ ᱡᱮᱞᱟ, ᱚᱱᱟ ᱡᱷᱟᱲᱜᱨᱟᱢ ᱡᱮᱞᱟ ᱨᱮᱱᱟᱜ ᱜᱮ ᱥᱤᱞᱫᱟᱹ ᱢᱩᱞᱩᱠ, ᱢᱮᱱᱮᱫ ᱡᱟᱦᱟᱸ ᱵᱤᱱᱯᱩᱨ 2 ᱵᱞᱚᱠ ᱨᱮᱱᱟᱜ ᱡᱟᱦᱟᱸ ᱥᱤᱞᱫᱟᱹ ᱢᱩᱞᱩᱠ ᱠᱚ ᱞᱟᱹᱭᱫᱟ, ᱚᱱᱟ ᱥᱤᱞᱫᱟᱹ ᱢᱩᱞᱩᱠ ᱨᱮᱱᱟᱜ ᱜᱮ ᱠᱟᱢᱟᱨᱵᱟᱸᱫᱤ ᱟᱹᱛᱩ ᱛᱮ ᱛᱮᱦᱮᱧ ᱱᱚᱰᱮ ᱵᱟᱨᱭᱟ ᱯᱮᱲᱟ ᱵᱚᱱ ᱧᱟᱢ ᱟᱠᱟᱫ ᱠᱤᱱᱟ, ᱡᱟᱦᱟᱸᱭ ᱫᱚ ᱵᱟᱝᱞᱟ ᱫᱤᱥᱚᱢ ᱠᱷᱚᱱ ᱠᱤᱱ ᱥᱮᱴᱮᱨ ᱟᱠᱟᱱᱟ᱾ ᱜᱚᱢᱠᱮ, ᱛᱮᱦᱮᱧ ᱱᱚᱣᱟ ᱥᱟᱱᱛᱟᱲ ᱫᱤᱥᱚᱢ ᱴᱤᱵᱷᱤ ᱛᱮ ᱟᱭᱢᱟ ᱥᱟᱨᱦᱟᱣ, ᱥᱟᱹᱜᱩᱱ ᱫᱟᱨᱟᱢ᱾ ᱛᱚ, ᱛᱮᱦᱮᱧ ᱫᱤᱥᱚᱢ ᱦᱚᱲ ᱴᱷᱮᱱ ᱩᱯᱨᱩᱢ ᱠᱟᱹᱴᱤᱡ ᱜᱚᱢᱠᱮ ᱮᱢ ᱞᱮᱠᱷᱟᱱ ᱟᱹᱰᱤ ᱱᱟᱯᱟᱭ ᱠᱚᱜᱼᱟ, ᱟᱢᱟᱜ ᱩᱯᱨᱩᱢ᱾ ᱟᱪᱪᱷᱟ, ᱤᱧᱟᱹᱜ ᱧᱩᱛᱩᱢ ᱫᱚ ᱥᱩᱵᱷᱟᱥ ᱢᱩᱨᱢᱩ᱾ ᱤᱧ ᱫᱚ ᱵᱟᱝᱞᱟ ᱫᱤᱥᱚᱢ ᱨᱮᱱᱟᱜ ᱱᱚᱣᱜᱟ ᱰᱤᱥᱴᱨᱤᱠᱴ, ᱟᱨ ᱛᱷᱟᱱᱟ ᱦᱩᱭᱩᱜ ᱠᱟᱱᱟ, ᱩᱯᱚᱡᱮᱞᱟ ᱠᱚ ᱢᱮᱛᱟᱜᱼᱟ ᱱᱤᱭᱟᱢᱚᱛᱯᱩᱨ, ᱟᱨ ᱟᱛᱳ ᱧᱩᱛᱩᱢ ᱠᱚ ᱯᱩᱝᱜᱤ, ᱚᱱᱟ ᱟᱛᱳ ᱠᱷᱚᱱᱤᱧ ᱦᱮᱡ ᱠᱟᱱᱟ᱾ ᱟᱪᱪᱷᱟ᱾ ᱟᱨ ᱵᱟᱝᱞᱟ ᱫᱤᱥᱚᱢ ᱨᱮᱦᱚᱸ ᱚᱸᱰᱮ ᱥᱟᱱᱛᱟᱲ ᱠᱚᱣᱟᱜ ᱚᱞᱚᱜ ᱯᱟᱲᱦᱟᱜ ᱪᱮᱛᱟᱱ ᱨᱮ ᱢᱤᱫᱴᱮᱱ ᱠᱟᱹᱢᱤ ᱦᱚᱨᱟ ᱪᱟᱞᱟᱜ ᱠᱟᱱᱟ᱾ ᱱᱤᱛᱚᱜ ᱦᱚᱸ ᱜᱚᱵᱷᱢᱮᱱᱴ ᱥᱠᱩᱞ ᱟᱹᱣᱨᱤ ᱪᱟᱹᱞᱩᱭᱟ, ᱛᱚ ᱚᱱᱟ ᱥᱠᱩᱞ ᱪᱟᱹᱞᱩ ᱨᱮᱱᱟᱜ ᱵᱮᱵᱚᱥᱛᱷᱟ ᱞᱟᱹᱜᱤᱫ ᱛᱮᱜᱮ ᱚᱸᱰᱮ ᱟᱞᱮ ᱡᱳᱨ ᱫᱟᱹᱵᱤ ᱞᱮ ᱡᱟᱱᱟᱣ ᱠᱟᱫᱟ᱾ ᱟᱨ ᱚᱱᱟ ᱚᱠᱟ ᱞᱮᱠᱟᱛᱮ ᱚᱠᱟ ᱪᱤᱠᱤᱛᱮ ᱯᱟᱲᱦᱟᱜ ᱦᱩᱭᱩᱜᱼᱟ, ᱚᱱᱟ ᱰᱤᱵᱮᱴ ᱛᱷᱚᱲᱟ ᱢᱮᱱᱟᱜ ᱜᱮᱭᱟ᱾ ᱟᱫᱚ ᱚᱱᱟ ᱰᱤᱵᱮᱴ ᱠᱚ ᱥᱚᱢᱟᱫᱷᱟᱱ ᱟᱹᱜᱩᱭ ᱞᱟᱹᱜᱤᱫ ᱛᱮ ᱱᱚᱰᱮ ᱵᱟᱝ ᱤᱱᱰᱤᱭᱟ ᱨᱮ ᱦᱮᱡ ᱠᱟᱛᱮ ᱱᱚᱰᱮᱱ ᱠᱚ ᱥᱟᱱᱛᱟᱲ ᱠᱚ ᱪᱮᱫ ᱞᱮᱠᱟ ᱠᱚ ᱚᱞᱚᱜ ᱯᱟᱲᱦᱟᱜ ᱠᱟᱱᱟ, ᱱᱤᱭᱟᱹ ᱠᱚ ᱵᱟᱰᱟᱭ ᱡᱚᱝ ᱞᱟᱹᱜᱤᱫ ᱛᱮ, ᱟᱵᱚᱣᱟᱜ ᱤᱛᱤᱦᱟᱥ, ᱟᱵᱚᱣᱟᱜ ᱥᱟᱦᱤᱛᱛᱚ, ᱱᱤᱭᱟᱹ ᱠᱚ ᱵᱟᱰᱟᱭ ᱞᱟᱹᱜᱤᱫ ᱛᱮ ᱟᱹᱞᱤᱧ ᱵᱟᱱᱟ ᱦᱚᱲ ᱛᱮᱞᱤᱧ ᱦᱮᱡ ᱟᱠᱟᱱᱟ᱾ ᱟᱪᱪᱷᱟ, ᱵᱟᱨ ᱦᱚᱲ ᱵᱤᱱ ᱦᱮᱡ ᱠᱟᱱᱟ, ᱟᱢᱟᱜ ᱩᱯᱨᱩᱢ ᱠᱟᱹᱴᱤᱡ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱡᱳᱥᱮᱯᱷ ᱨᱟᱢᱫᱟᱥ ᱪᱟᱸᱫᱽ ᱦᱟᱸᱥᱫᱟ᱾ ᱟᱪᱪᱷᱟ᱾ ᱫᱤᱥᱚᱢ ᱚᱲᱟᱜ ᱛᱤᱧ ᱫᱚ ᱱᱚᱣᱜᱟ ᱰᱤᱥᱴᱨᱤᱠᱴ, ᱩᱯᱚᱡᱮᱞᱟ ᱯᱚᱛᱱᱤᱛᱚᱞᱟ, ᱟᱨ ᱫᱤᱥᱚᱢ ᱚᱲᱟᱜ ᱨᱮᱭᱟᱜ ᱧᱩᱛᱩᱢ ᱫᱚ ᱦᱚᱲ ᱛᱮᱫᱚ ᱠᱚ ᱢᱮᱛᱟᱜᱼᱟ ᱥᱟᱨᱚᱱᱤ, ᱟᱪᱪᱷᱟ᱾ ᱵᱟᱝᱞᱟ ᱛᱮᱫᱚ ᱠᱚ ᱢᱮᱛᱟᱜᱼᱟ ᱥᱟᱢᱵᱟᱴᱤ᱾ ᱟᱪᱪᱷᱟ᱾ ᱱᱚᱰᱮ ᱦᱮᱡ ᱠᱟᱛᱮ ᱚᱠᱟ ᱞᱮᱠᱟᱢ ᱵᱩᱡᱷᱟᱹᱣ ᱮᱫᱟ? ᱟᱨ ᱥᱟᱹᱨᱤᱜᱮ, ᱡᱚᱠᱷᱚᱱ ᱜᱮ ᱟᱹᱞᱤᱧ ᱯᱟᱥᱯᱳᱨᱴ ᱞᱤᱧ ᱨᱮᱰᱤᱭᱮᱫ ᱠᱟᱱ ᱛᱟᱦᱮᱱᱟ ᱟᱹᱞᱤᱧ ᱫᱤᱥᱚᱢ ᱨᱮ, ᱩᱱ ᱠᱷᱚᱡ ᱜᱮ ᱢᱤᱫᱴᱮᱡ ᱢᱚᱱ ᱵᱷᱤᱛᱨᱤ ᱨᱮ ᱠᱷᱚᱪᱟᱜ ᱛᱟᱦᱮᱸ ᱠᱟᱱᱟ ᱡᱮ ᱵᱷᱟᱨᱚᱛ ᱢᱟ ᱟᱭᱢᱟ ᱦᱚᱲ ᱟᱭᱢᱟ ᱞᱮᱠᱟ ᱠᱚ ᱪᱟᱞᱟᱜ, ᱢᱮᱱᱠᱷᱟᱱ ᱟᱞᱟᱝ ᱫᱚ ᱚᱠᱟ ᱨᱮᱞᱟᱝ ᱪᱟᱞᱟᱜᱼᱟ ᱢᱮᱱᱛᱮ᱾ ᱛᱚ ᱱᱚᱝᱠᱟᱱᱟᱜ ᱛᱟᱦᱮᱸ ᱠᱟᱱ ᱛᱟᱹᱞᱤᱧᱟ ᱟᱹᱞᱤᱧᱟᱜ ᱢᱚᱱ ᱨᱮ ᱵᱷᱤᱛᱤᱨ ᱠᱷᱚᱡ᱾ ᱛᱚ ᱡᱚᱠᱷᱚᱱ ᱞᱤᱧ ᱱᱚᱰᱮ ᱞᱤᱧ ᱦᱮᱡ ᱮᱱᱟ ᱡᱷᱟᱲᱜᱨᱟᱢ ᱨᱮ, ᱛᱚᱠᱷᱚᱱ ᱯᱟᱹᱦᱤᱞ ᱞᱤᱧ ᱠᱩᱞᱤ ᱠᱮᱫ ᱠᱚᱣᱟ ᱚᱱᱟ ᱯᱟᱹᱴᱷᱩᱣᱟᱹ ᱜᱟᱶᱛᱟ ᱨᱮᱱ ᱠᱚᱲᱟ ᱠᱚ ᱡᱮ, ᱱᱚᱰᱮ ᱞᱤᱧ ᱵᱟᱲᱟᱭᱟ ᱡᱮ ᱥᱟᱹᱫᱷᱩ ᱨᱟᱢᱪᱟᱸᱫᱽ ᱤᱭᱩᱱᱤᱵᱷᱟᱨᱥᱤᱴᱤ ᱢᱤᱫᱴᱮᱡ ᱢᱮᱱᱟᱜᱼᱟ, ᱱᱚᱰᱮ ᱯᱟᱹᱦᱤᱞ ᱤᱫᱤ ᱞᱤᱧ ᱯᱮ ᱟᱹᱞᱤᱧ᱾ ᱛᱚ ᱦᱚᱭᱛᱳ ᱵᱟ ᱜᱟᱯᱟ ᱞᱮ ᱪᱟᱞᱟᱜᱼᱟ ᱚᱸᱰᱮ ᱫᱚ, ᱟᱨ ᱱᱚᱰᱮ ᱡᱮᱞᱮ ᱦᱤᱡᱩᱜᱼᱟ, ᱱᱚᱣᱟ ᱫᱚ ᱛᱮᱦᱮᱧ ᱥᱮᱛᱟᱜ ᱜᱮ ᱜᱚᱴᱟ ᱦᱩᱭ ᱠᱟᱱᱟ᱾ ᱮᱵᱚᱝ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ, ᱡᱮᱦᱮᱛᱩ ᱢᱤᱫᱴᱮᱡ ᱥᱟᱱᱛᱟᱲ ᱨᱮᱱ ᱱᱚᱝᱠᱟ ᱞᱟᱹᱴᱩ ᱢᱟᱨᱟᱝ ᱢᱤᱫᱴᱮᱡ ᱠᱚᱵᱤ ᱭᱟᱜ ᱢᱤᱫᱴᱮᱡ ᱱᱚᱣᱟ ᱡᱟᱱᱟᱢ ᱟᱛᱳ ᱠᱟᱱ ᱛᱟᱭᱟ, ᱡᱟᱱᱟᱢ ᱚᱲᱟᱜ ᱠᱟᱱ ᱛᱟᱭᱟ, ᱚᱠᱟᱨᱮ ᱩᱱᱤ ᱫᱩᱲᱩᱵ ᱠᱟᱛᱮ, ᱚᱠᱟᱨᱮ ᱩᱱᱤ ᱜᱤᱛᱤᱡ ᱠᱟᱛᱮ ᱡᱟᱹᱛ ᱨᱮᱭᱟᱜ ᱠᱩᱠᱢᱩᱭ ᱧᱮᱞ ᱞᱮᱫᱟ, ᱥᱟᱦᱤᱛᱛᱚᱭ ᱚᱞ ᱞᱮᱫᱟ, ᱚᱱᱟ ᱡᱟᱭᱜᱟ ᱦᱮᱡ ᱠᱟᱛᱮ ᱥᱟᱹᱨᱤ ᱜᱮ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱟᱪᱪᱷᱟ, ᱱᱚᱜᱼᱚᱭ ᱡᱮ ᱛᱮᱦᱮᱧ ᱱᱚᱰᱮ ᱵᱤᱱ ᱦᱮᱡ ᱟᱠᱟᱱᱟ, ᱛᱮᱦᱮᱧ ᱱᱚᱣᱟ ᱵᱟᱝᱞᱟ ᱫᱤᱥᱚᱢ ᱠᱷᱚᱱ ᱛᱮᱦᱮᱧ ᱱᱚᱜᱼᱚᱭ ᱵᱷᱟᱨᱚᱛ ᱫᱤᱥᱚᱢ ᱛᱮᱵᱤᱱ ᱦᱮᱡ ᱟᱠᱟᱱᱟ, ᱚᱠᱟ ᱞᱮᱠᱟ ᱵᱤᱱ ᱟᱹᱭᱠᱟᱹᱣ ᱮᱫᱟ? ᱱᱚᱰᱮ ᱫᱚ ᱟᱹᱰᱤ ᱨᱟᱹᱥᱠᱟᱹ᱾ ᱟᱞᱮ ᱵᱟᱝᱞᱟ ᱫᱤᱥᱚᱢ ᱨᱮᱫᱚ ᱦᱚᱲ ᱠᱚᱫᱚ, ᱥᱟᱱᱛᱟᱲ ᱠᱚᱫᱚ ᱟᱹᱰᱤ ᱛᱷᱚᱲᱟ ᱜᱮᱭᱟᱞᱮ᱾ ᱟᱪᱪᱷᱟ᱾ ᱟᱫᱚ ᱱᱚᱰᱮ ᱦᱮᱡ ᱞᱮᱱᱠᱷᱟᱡ ᱫᱚ ᱮᱠᱫᱚᱢ ᱦᱚᱲ ᱛᱟᱞᱟᱨᱮ ᱦᱮᱡ ᱟᱠᱟᱱ ᱞᱮᱠᱟ, ᱥᱮ ᱜᱚᱜᱚᱣᱟᱜ ᱦᱚᱵᱚᱨ ᱨᱮ ᱦᱮᱡ ᱟᱠᱟᱱ ᱞᱮᱠᱟ ᱢᱤᱫᱴᱮᱡ ᱵᱩᱡᱷᱟᱹᱜᱼᱟ᱾ ᱡᱚᱛᱚ ᱥᱮᱫ ᱠᱚᱭᱚᱜ ᱞᱮᱠᱷᱟᱡ ᱜᱮ ᱡᱚᱛᱚ ᱥᱮᱫ ᱜᱮ ᱥᱟᱱᱛᱟᱲ ᱠᱚ ᱢᱮᱱᱟᱜ ᱠᱚ ᱛᱟᱵᱚᱱᱟ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱱᱚᱰᱮ ᱡᱟᱦᱟᱸ ᱛᱮᱦᱮᱧ ᱱᱚᱰᱮ ᱵᱤᱱ ᱦᱮᱡ ᱟᱠᱟᱱᱟ ᱡᱮ ᱱᱚᱣᱟ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ ᱛᱮ, ᱱᱚᱰᱮ ᱨᱮᱱ ᱵᱚᱱ ᱧᱟᱢ ᱟᱠᱟᱫ ᱠᱚᱣᱟ ᱥᱟᱹᱫᱷᱩ ᱨᱟᱢᱪᱟᱸᱫᱽ ᱢᱩᱨᱢᱩ ᱨᱮᱱ ᱜᱚᱲᱚᱢ ᱛᱮᱫ ᱠᱚᱲᱟ ᱛᱟᱠᱚ᱾ ᱱᱚᱰᱮ ᱧᱮᱞ ᱧᱮᱯᱮᱞ, ᱩᱯᱨᱩᱢ ᱠᱚ ᱦᱩᱭᱱᱟ᱾ ᱱᱚᱰᱮ ᱥᱟᱹᱨᱤᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱡᱟᱦᱟᱸ ᱜᱮ ᱱᱚᱜᱼᱚᱭ ᱡᱮ ᱡᱟᱦᱟᱸ ᱵᱚᱱ ᱨᱚᱲ ᱮᱫᱟ ᱛᱮᱦᱮᱧ ᱵᱟᱝᱞᱟ ᱫᱤᱥᱚᱢ ᱨᱮᱱᱟᱜ, ᱢᱟᱱᱮ ᱡᱟᱦᱟᱸ ᱵᱟᱝᱞᱟᱫᱮᱥ ᱨᱮᱱᱟᱜ ᱨᱚᱲ ᱟᱨ ᱵᱷᱟᱨᱚᱛ ᱫᱤᱥᱚᱢ ᱨᱮᱱᱟᱜ ᱡᱟᱦᱟᱸ ᱨᱚᱲ, ᱠᱟᱹᱴᱤᱡ ᱪᱟᱞᱟᱝ ᱵᱟᱝ ᱦᱟᱱᱛᱮ ᱱᱟᱛᱮᱭᱟ᱾ ᱥᱟᱹᱨᱤᱜᱮ ᱡᱟᱹᱱᱤᱡ ᱠᱷᱟᱱ ᱱᱚᱣᱟ ᱫᱚ ᱵᱚᱸᱜᱟ ᱟᱲᱟᱝ ᱜᱮ ᱠᱟᱱ ᱛᱟᱵᱚᱱᱟ᱾ ᱚᱱᱟ ᱞᱮᱠᱟᱛᱮ ᱛᱮᱦᱮᱧ ᱜᱚᱢᱠᱮ ᱴᱷᱮᱱ ᱠᱟᱹᱴᱤᱡ ᱵᱟᱨᱭᱟ ᱯᱮᱭᱟᱧ ᱠᱩᱠᱞᱤᱧ ᱫᱚᱦᱚᱭᱟ ᱡᱮ ᱵᱷᱟᱨᱚᱛ ᱫᱤᱥᱚᱢ ᱨᱮᱫᱚ ᱡᱮ ᱥᱟᱹᱨᱤ ᱫᱷᱚᱨᱚᱢ ᱱᱩᱭ ᱪᱟᱨᱪᱟᱣ ᱟᱠᱟᱫ ᱛᱟᱵᱚᱱᱟᱭ, ᱩᱱᱤᱭᱟᱜ ᱵᱷᱤᱴᱟᱹ ᱨᱮᱜᱮ ᱛᱮᱦᱮᱧ ᱵᱚᱱ ᱦᱮᱡ ᱠᱟᱱᱟ᱾ ᱢᱮᱱᱠᱷᱟᱱ ᱱᱚᱜᱼᱚᱭ ᱡᱮ ᱵᱟᱝᱞᱟ ᱫᱤᱥᱚᱢ, ᱢᱟᱱᱮ ᱵᱟᱝᱞᱟᱫᱮᱥ ᱨᱮ ᱚᱠᱟ ᱞᱮᱠᱟ ᱚᱸᱰᱮᱱᱟᱜ ᱩᱭᱦᱟᱹᱨ ᱪᱤᱱᱛᱟᱹ ᱵᱷᱟᱵᱽᱱᱟ, ᱫᱷᱚᱨᱚᱢ ᱱᱤᱭᱮᱛᱮ ᱪᱮᱫ ᱵᱚᱱ ᱩᱭᱦᱟᱹᱨ ᱮᱫᱟ ᱚᱸᱰᱮ ᱫᱚ? ᱟᱪᱪᱷᱟ, ᱵᱟᱝᱞᱟ ᱫᱤᱥᱚᱢ ᱨᱮᱢᱟ ᱦᱚᱲ ᱦᱚᱯᱚᱱ ᱠᱚ ᱡᱟᱭᱡᱩᱜᱽ ᱠᱷᱚᱡ ᱵᱚᱸᱜᱟ ᱵᱩᱨᱩ ᱠᱚ ᱢᱟᱱᱟᱣ ᱟᱹᱜᱩ ᱟᱠᱟᱫ ᱜᱮᱭᱟ᱾ ᱵᱚᱸᱜᱟ ᱵᱩᱨᱩ ᱠᱚ ᱢᱟᱱᱟᱣ ᱟᱹᱜᱩ ᱠᱟᱫᱟ, ᱵᱟᱦᱟ ᱥᱚᱦᱨᱟᱭ ᱱᱤᱭᱟᱹ ᱠᱚ ᱢᱟᱱᱟᱣ ᱟᱹᱜᱩ ᱦᱩᱭ ᱠᱟᱱᱟ᱾ ᱟᱵᱚ ᱚᱲᱟᱜ ᱨᱮ ᱦᱟᱯᱲᱟᱢ ᱠᱚ ᱦᱟᱺᱰᱤ ᱪᱚᱰᱚᱨ ᱱᱤᱭᱟᱹ ᱠᱚ ᱱᱤᱭᱚᱢ ᱡᱚᱛᱚ ᱜᱮ ᱢᱮᱱᱟᱜᱼᱟ᱾ ᱢᱮᱱᱠᱷᱟᱱ ᱫᱷᱚᱨᱚᱢ ᱨᱮᱱᱟᱜ ᱧᱩᱛᱩᱢ ᱱᱤᱭᱮ ᱫᱚ ᱚᱱᱠᱟ ᱚᱦᱚ ᱠᱚ ᱪᱤᱱᱛᱟᱹ ᱟᱠᱟᱫ ᱛᱟᱦᱮᱱᱟ᱾ ᱟᱹᱰᱤ ᱞᱟᱦᱟ ᱠᱷᱚᱡ ᱜᱮ ᱱᱤᱭᱚᱢ ᱠᱚᱫᱚ ᱢᱟᱱᱟᱣ ᱦᱤᱡᱩᱜ ᱠᱟᱱ ᱜᱮᱭᱟ᱾ ᱟᱨ ᱡᱚᱠᱷᱚᱱ ᱱᱚᱰᱮ ᱠᱚ ᱧᱮᱞ ᱠᱮᱫᱟ ᱡᱮ ᱤᱱᱰᱤᱭᱟ ᱨᱮ ᱥᱟᱸᱜᱮ ᱥᱟᱱᱛᱟᱞ ᱢᱮᱱᱟᱜ ᱠᱚᱣᱟ, ᱱᱚᱰᱮ ᱫᱷᱚᱨᱚᱢ ᱠᱳᱰ ᱨᱮᱱᱟᱜ ᱠᱟᱛᱷᱟ ᱦᱤᱡᱩᱜ ᱠᱟᱱᱟ ᱡᱮ ᱥᱟᱱᱛᱟᱞᱟᱜ ᱫᱷᱚᱨᱚᱢ ᱚᱠᱟᱴᱟᱜ ᱦᱩᱭᱩᱜᱼᱟ, ᱡᱮ ᱚᱠᱟᱴᱟᱜ ᱠᱳᱰ ᱮ ᱧᱟᱢᱟ, ᱦᱮᱸ, ᱚᱠᱟᱴᱟᱜ ᱧᱩᱛᱩᱢ ᱵᱚᱱ ᱞᱟᱹᱭᱟ, ᱱᱤᱭᱟᱹ ᱠᱚ ᱵᱤᱥᱚᱭ ᱛᱮ ᱚᱸᱰᱮ ᱠᱷᱩᱵ ᱟᱞᱳᱪᱚᱱᱟ ᱦᱩᱭ ᱠᱟᱱᱟ ᱵᱟᱝᱞᱟ ᱫᱤᱥᱚᱢ ᱨᱮᱦᱚᱸ᱾ ᱟᱨ ᱠᱤᱪᱷᱩ ᱚᱝᱥᱚ ᱠᱚ ᱤᱥᱟᱹᱭ ᱠᱟᱱᱟ, ᱩᱱᱠᱩ ᱫᱚ ᱱᱤᱭᱟᱹ ᱠᱚ ᱟᱞᱳᱪᱚᱱᱟ ᱨᱮᱫᱚ ᱵᱟᱠᱚ ᱦᱮᱡ ᱠᱟᱱᱟ, ᱩᱱᱠᱩ ᱫᱚ ᱟᱠᱚ ᱞᱮᱠᱟ ᱤᱥᱟᱹᱭ ᱫᱷᱚᱨᱚᱢ ᱠᱚ ᱢᱟᱱᱟᱣ ᱤᱫᱤᱭᱮᱫᱟ᱾ ᱢᱮᱱᱠᱷᱟᱱ ᱚᱠᱚᱭ ᱠᱚ ᱟᱵᱚᱨᱮᱱ, ᱟᱵᱚ ᱦᱚᱲᱟᱜ ᱫᱷᱚᱨᱚᱢ ᱨᱮᱜᱮ ᱢᱮᱱᱟᱜ ᱠᱚᱜᱮ, ᱩᱱᱠᱩ ᱦᱚᱸ ᱛᱚᱠᱷᱚᱱ ᱠᱚ ᱧᱮᱞ ᱮᱫᱟ ᱡᱮ ᱟᱵᱚᱨᱮᱱ ᱵᱚᱸᱜᱟ ᱵᱩᱨᱩ ᱢᱟᱠᱚ ᱢᱤᱫ ᱜᱮᱛᱟᱵᱚᱱ, ᱛᱟᱦᱚᱞᱮ ᱢᱤᱫ ᱞᱮᱠᱟᱜᱮ ᱟᱵᱚᱣᱟᱜ ᱫᱷᱚᱨᱚᱢ ᱨᱮᱱᱟᱜ ᱧᱩᱛᱩᱢ ᱦᱚᱸ ᱛᱟᱦᱮᱸ ᱫᱚᱨᱠᱟᱨ, ᱵᱟᱝᱞᱟᱫᱮᱥ, ᱤᱱᱰᱤᱭᱟ, ᱱᱮᱯᱟᱞ ᱡᱚᱛᱚ ᱡᱟᱭᱜᱟ ᱨᱮᱜᱮ᱾ ᱟᱫᱚ ᱚᱸᱰᱮ ᱠᱷᱚᱡ ᱡᱚᱠᱷᱚᱱ ᱱᱚᱸᱰᱮ ᱦᱮᱡ ᱦᱩᱭᱱᱟ, ᱱᱚᱸᱰᱮ ᱟᱸᱡᱚᱢ ᱦᱩᱭᱱᱟ ᱡᱚᱛᱚ ᱦᱚᱲ ᱴᱷᱮᱡ ᱜᱮ ᱡᱮ ᱟᱥᱚᱞᱮ ᱟᱵᱚᱣᱟᱜ ᱫᱷᱚᱨᱚᱢ ᱧᱩᱛᱩᱢ ᱫᱚ ᱚᱠᱟᱴᱟᱜ ᱞᱮᱠᱷᱟᱡ ᱵᱷᱟᱜᱮᱜᱼᱟ᱾ ᱛᱚ ᱚᱸᱰᱮ ᱡᱚᱠᱷᱚᱱ ᱱᱤᱭᱟᱹ ᱠᱚ ᱵᱤᱥᱞᱮᱥᱚᱱ ᱞᱟᱹᱭᱟᱫ ᱠᱚᱣᱟ, ᱥᱟᱹᱫᱷᱩ ᱨᱟᱢᱪᱟᱸᱫᱽ ᱢᱩᱨᱢᱩᱣᱟᱜ ᱱᱤᱭᱟᱹ ᱤᱛᱤᱦᱟᱥ ᱠᱚ ᱞᱟᱹᱭᱟᱫ ᱠᱚ ᱠᱷᱟᱡ, ᱩᱱᱠᱩ ᱦᱚᱲ ᱠᱚ ᱵᱩᱡᱷᱟᱹᱣ ᱠᱮᱫᱟ᱾ ᱡᱚᱛᱚ ᱦᱚᱲ ᱠᱚ ᱢᱮᱱᱫᱟ, ᱛᱟᱦᱚᱞᱮ ᱟᱵᱚ ᱵᱟᱝᱞᱟ ᱫᱤᱥᱚᱢ ᱨᱮᱦᱚᱸ ᱥᱟᱹᱨᱤ ᱫᱷᱚᱨᱚᱢ ᱜᱮᱵᱚᱱ ᱞᱟᱹᱭᱟ, ᱟᱵᱚ ᱥᱟᱱᱛᱟᱲᱟᱜ ᱫᱷᱚᱨᱚᱢ ᱫᱚ᱾ ᱦᱮᱸ, ᱛᱚ ᱚᱱᱟ ᱞᱮᱠᱟᱛᱮ ᱚᱸᱰᱮ ᱵᱟᱝᱞᱟ ᱫᱤᱥᱚᱢ ᱨᱮ ᱢᱤᱫᱴᱮᱱ ᱥᱚᱝᱜᱚᱴᱷᱚᱱ ᱛᱮᱭᱟᱨ ᱨᱟᱠᱟᱵ ᱠᱟᱱᱟ, ᱚᱠᱟ ᱫᱚ ᱫᱷᱚᱨᱚᱢ ᱪᱮᱛᱟᱱ ᱛᱮ ᱟᱵᱚᱨᱮᱱ ᱥᱟᱱᱛᱟᱲ ᱠᱚ ᱥᱚᱪᱮᱛᱚᱱ ᱠᱚ ᱞᱟᱹᱜᱤᱫ᱾ ᱚᱱᱟ ᱫᱚ ᱦᱩᱭᱩᱜ ᱠᱟᱱᱟ ᱵᱟᱝᱞᱟᱫᱮᱥ ᱥᱟᱹᱨᱤ ᱫᱷᱚᱨᱚᱢ ᱜᱟᱶᱛᱟ᱾ ᱦᱮᱸ, ᱚᱱᱟ ᱥᱚᱝᱜᱚᱴᱷᱚᱱ ᱱᱤᱭᱟᱹ ᱵᱚᱪᱷᱚᱨ ᱜᱮ, ᱱᱤᱭᱟᱹ ᱞᱟᱦᱟ ᱨᱮᱫᱚ ᱮᱦᱚᱵ ᱠᱟᱱ ᱛᱟᱦᱮᱱᱟ, ᱫᱷᱚᱨᱚᱢ ᱪᱮᱛᱟᱱ ᱨᱮ ᱠᱟᱹᱢᱤᱭᱮᱫ ᱠᱟᱱ ᱛᱟᱦᱮᱱᱟ, ᱠᱤᱱᱛᱩ ᱵᱟᱞᱮ ᱴᱷᱤᱠᱟᱹᱣ ᱟᱠᱟᱫ ᱛᱟᱦᱮᱱᱟ ᱡᱮ ᱚᱠᱟᱴᱟᱜ ᱧᱩᱛᱩᱢ ᱞᱟᱹᱭ ᱵᱷᱟᱜᱤᱜᱼᱟ᱾ ᱟᱫᱚ ᱱᱤᱭᱟᱹ ᱵᱚᱪᱷᱚᱨ ᱫᱚ ᱡᱮᱦᱮᱛᱩ ᱥᱟᱹᱨᱤ ᱫᱷᱚᱨᱚᱢ ᱜᱟᱶᱛᱟ ᱞᱮᱠᱟᱛᱮ ᱧᱩᱛᱩᱢ ᱦᱚᱸ ᱩᱪᱷᱟᱹᱱ ᱮᱱᱟ, ᱥᱚᱝᱜᱚᱴᱷᱚᱱ ᱦᱚᱸ ᱠᱟᱹᱢᱤᱭᱮᱱᱟ᱾ ᱟᱨ ᱚᱱᱟᱛᱮ ᱱᱤᱛᱚᱜ ᱟᱭᱢᱟ ᱡᱟᱭᱜᱟ ᱨᱮᱜᱮ ᱫᱷᱚᱨᱚᱢ ᱥᱚᱢᱢᱮᱞᱚᱱ ᱠᱚ ᱥᱮ ᱫᱷᱚᱨᱚᱢ ᱜᱟᱞᱢᱟᱨᱟᱣ ᱠᱚ ᱟᱞᱮ ᱞᱮ ᱪᱟᱞᱟᱣ ᱤᱫᱤᱭᱮᱫᱟ᱾ ᱵᱟᱝᱞᱟ ᱫᱤᱥᱚᱢ ᱨᱮ? ᱦᱮᱸ, ᱵᱟᱝᱞᱟ ᱫᱤᱥᱚᱢ ᱨᱮ ᱦᱩᱭᱩᱜ ᱠᱟᱱ ᱜᱮᱭᱟ᱾ ᱟᱨ ᱱᱚᱰᱮ ᱵᱚᱱ ᱵᱟᱰᱟᱭ ᱠᱮᱫᱟ ᱡᱮ ᱵᱟᱝᱞᱟ ᱫᱤᱥᱚᱢ ᱨᱮ ᱚᱱᱠᱟ ᱴᱷᱤᱠ ᱴᱷᱟᱹᱣᱠᱟᱹ ᱥᱟᱺᱦᱤᱡ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱡᱟᱦᱟᱸ ᱱᱚᱰᱮᱱᱟᱜ ᱟᱭᱢᱟ ᱯᱩᱛᱷᱤ ᱜᱮ ᱱᱚᱰᱮ ᱱᱩᱠᱩ ᱜᱚᱢᱠᱮ ᱵᱟᱝᱞᱟ ᱫᱤᱥᱚᱢ ᱨᱮ ᱱᱚᱰᱮ ᱡᱟᱦᱟᱸ ᱥᱟᱹᱫᱷᱩ ᱨᱟᱢᱪᱟᱸᱫᱽ ᱢᱩᱨᱢᱩᱣᱟᱜ ᱱᱚᱰᱮ ᱚᱞ ᱛᱚᱞ ᱡᱟᱦᱟᱸ ᱢᱮᱱᱟᱜᱼᱟ, ᱚᱱᱟ ᱠᱚ ᱧᱟᱢ ᱟᱠᱟᱫᱟ, ᱥᱮ ᱚᱱᱠᱟ ᱞᱮᱠᱟ ᱛᱮᱜᱮ ᱛᱮᱦᱮᱧ ᱥᱟᱹᱨᱤ ᱫᱷᱚᱨᱚᱢ ᱜᱟᱶᱛᱟ ᱚᱸᱰᱮ ᱵᱮᱨᱮᱫ ᱠᱟᱛᱮ ᱛᱮᱦᱮᱧ ᱥᱟᱹᱨᱤ ᱫᱷᱚᱨᱚᱢᱟᱜ ᱡᱟᱦᱟᱸ ᱠᱟᱹᱢᱤ ᱚᱸᱰᱮ ᱪᱟᱞᱟᱜ ᱠᱟᱱᱟ᱾ ᱚᱱᱟ ᱥᱟᱶ ᱥᱟᱶᱛᱮ ᱱᱚᱰᱮ ᱡᱟᱦᱟᱸᱭ ᱯᱟᱹᱴᱷᱩᱣᱟᱹ ᱜᱟᱶᱛᱟ ᱨᱮ ᱡᱟᱦᱟᱸᱭᱟᱜ ᱫᱤᱥ ᱦᱩᱫᱤᱥ ᱥᱮ ᱡᱟᱦᱟᱸᱭᱟᱜ ᱩᱭᱦᱟᱹᱨ ᱪᱤᱱᱛᱟᱹ ᱵᱷᱟᱵᱽᱱᱟ ᱛᱮ ᱱᱚᱰᱮ ᱛᱮᱦᱮᱧ ᱟᱵᱚᱣᱟᱜ ᱱᱚᱣᱟ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱪᱷᱟᱴᱠᱟ ᱛᱮ ᱥᱮ ᱵᱩᱠᱟᱹ ᱴᱷᱚᱠᱟ ᱴᱷᱟᱶ ᱛᱮ ᱥᱮᱴᱮᱨ ᱠᱟᱱᱟ, ᱩᱱᱤ ᱜᱚᱢᱠᱮ ᱠᱟᱹᱴᱤᱡ ᱵᱚᱱ ᱩᱯᱨᱩᱢ ᱵᱚᱱ ᱦᱟᱛᱟᱣ ᱛᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱟᱪᱪᱷᱟ ᱜᱚᱢᱠᱮ, ᱟᱢᱟᱜ ᱩᱯᱨᱩᱢ ᱞᱟᱹᱭ ᱢᱮ᱾ ᱡᱚᱦᱟᱨ, ᱤᱧ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮ ᱢᱤᱫᱴᱟᱝ ᱠᱟᱹᱢᱤᱭᱟᱹ ᱠᱟᱹᱱᱟᱹᱧ᱾ ᱟᱪᱪᱷᱟ᱾ ᱱᱚᱰᱮ ᱡᱮ ᱱᱚᱜᱼᱚᱭ ᱱᱚᱰᱮ ᱵᱟᱨᱭᱟ ᱯᱮᱲᱟ ᱱᱚᱰᱮᱢ ᱟᱹᱜᱩ ᱟᱠᱟᱫ ᱠᱤᱱᱟ, ᱚᱱᱟ ᱫᱚ ᱚᱠᱟ ᱞᱮᱠᱟ ᱠᱟᱛᱮ ᱱᱚᱰᱮ ᱟᱯᱮ ᱯᱮ ᱥᱮᱴᱮᱨ ᱟᱠᱟᱱᱟ ᱱᱚᱰᱮ? ᱵᱟᱝ, ᱟᱹᱰᱤ ᱨᱟᱹᱥᱠᱟᱹ, ᱯᱳᱭᱞᱳ ᱨᱮᱜᱮ ᱨᱟᱹᱥᱠᱟᱹ ᱵᱩᱡᱷᱟᱹᱜ ᱠᱟᱱᱟ, ᱪᱮᱫ ᱵᱟᱝᱞᱟᱫᱮᱥ ᱥᱮ ᱵᱟᱝᱞᱟ ᱫᱤᱥᱚᱢ ᱠᱷᱚᱱᱟᱜ ᱟᱵᱚ ᱱᱚᱣᱟ ᱵᱷᱟᱨᱚᱛ ᱫᱤᱥᱚᱢ ᱨᱮᱭᱟᱜ ᱯᱚᱪᱷᱤᱢ ᱵᱟᱝᱞᱟ ᱱᱚᱣᱟ ᱡᱷᱟᱲᱜᱟ ᱡᱮᱞᱟ ᱛᱮᱠᱤᱱ ᱥᱮᱴᱮᱨ ᱟᱠᱟᱱᱟ ᱯᱮᱲᱟ ᱞᱮᱠᱟᱛᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱡᱚᱠᱷᱚᱱ ᱟᱵᱚᱣᱟᱜ ᱡᱷᱟᱲᱜᱟ ᱡᱮᱞᱟ ᱛᱮᱠᱤᱱ ᱥᱮᱴᱮᱨ ᱟᱠᱟᱱᱟ, ᱟᱵᱚ ᱡᱷᱟᱲᱜᱨᱟᱢ ᱡᱮᱞᱟ ᱨᱮ ᱱᱩᱱᱟᱹᱜ ᱢᱟᱨᱟᱝ ᱢᱤᱫᱴᱟᱝ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱴᱷᱟᱶ ᱠᱟᱱ ᱛᱟᱭᱟ᱾ ᱡᱟᱱᱟᱢ ᱵᱷᱤᱴᱟᱹ ᱠᱟᱱ ᱛᱟᱭᱟ᱾ ᱚᱱᱟ ᱠᱷᱟᱹᱛᱤᱨ ᱛᱮᱦᱮᱧ ᱱᱚᱣᱟ ᱟᱭᱟᱜ ᱡᱟᱱᱟᱢ ᱵᱷᱤᱴᱟᱹ ᱠᱟᱢᱟᱨᱵᱟᱸᱫᱤ ᱟᱛᱳ ᱱᱩᱠᱤᱱ ᱟᱹᱜᱩ ᱫᱟᱲᱮ ᱠᱟᱱᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱜᱼᱚᱭ ᱱᱚᱰᱮ ᱦᱮᱡ ᱠᱟᱛᱮᱫ ᱱᱩᱠᱩ ᱠᱚᱵᱤᱭᱟᱜ ᱡᱟᱦᱟᱸᱭ ᱚᱲᱟᱜ ᱨᱮ ᱱᱤᱛᱚᱜ ᱯᱚᱯᱚᱝᱲᱟ ᱠᱚ ᱢᱮᱱᱟᱜ ᱟᱠᱟᱫ ᱠᱚᱣᱟ, ᱩᱱᱠᱩ ᱥᱟᱞᱟᱜ ᱨᱚᱯᱚᱲᱚᱜ ᱠᱟᱱᱟ ᱠᱤᱱ, ᱟᱹᱠᱤᱱ ᱦᱚᱸ ᱨᱟᱹᱥᱠᱟᱹ ᱠᱤᱱ ᱵᱩᱡᱷᱟᱹᱣᱮᱫᱼᱟ, ᱟᱹᱠᱤᱱᱟᱜ ᱨᱟᱹᱥᱠᱟᱹ ᱧᱮᱞᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱛᱮᱦᱮᱧ ᱡᱟᱦᱟᱸ ᱱᱚᱰᱮ ᱠᱚᱵᱤ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ ᱨᱮᱱ ᱚᱲᱟᱜ ᱦᱚᱲ, ᱢᱮᱱᱮᱫ ᱡᱟᱦᱟᱸ ᱩᱱᱠᱩ ᱨᱮᱱ ᱜᱚᱲᱚᱢ ᱛᱮᱫ ᱠᱚᱲᱟ ᱠᱚ ᱦᱮᱱᱟᱜ ᱟᱠᱟᱫ ᱠᱚᱣᱟ, ᱩᱱᱠᱩ ᱥᱟᱞᱟᱜ ᱠᱟᱹᱴᱤᱡ ᱵᱚᱱ ᱩᱯᱨᱩᱢᱚᱜᱼᱟ᱾ ᱱᱚᱰᱮ ᱢᱤᱫ ᱦᱚᱲ ᱵᱚᱱ ᱧᱟᱢ ᱟᱠᱟᱫᱮᱭᱟ᱾ ᱱᱚᱰᱮ ᱟᱢᱟᱜ ᱩᱯᱨᱩᱢ ᱞᱟᱹᱭ ᱛᱟᱢ᱾ ᱤᱧᱟᱹᱜ ᱫᱚ ᱱᱤᱨᱚᱧᱡᱚᱱ ᱢᱩᱨᱢᱩ᱾ ᱟᱪᱪᱷᱟ, ᱟᱢ ᱫᱚ ᱱᱩᱭ ᱥᱟᱹᱫᱷᱩ ᱨᱟᱢᱪᱟᱸᱫᱽ ᱢᱩᱨᱢᱩ ᱨᱮᱱ ᱪᱤᱞᱤ ᱠᱟᱱᱟᱢ? ᱜᱚᱲᱚᱢ ᱠᱚᱲᱟ᱾ ᱟᱪᱪᱷᱟ᱾ ᱩᱱᱤ ᱟᱪᱪᱷᱟ, ᱟᱯᱮ ᱱᱩᱭ ᱡᱟᱦᱟᱸᱭ ᱥᱟᱹᱫᱷᱩ ᱨᱟᱢᱪᱟᱸᱫᱽ ᱢᱩᱨᱢᱩ, ᱦᱮᱸ᱾ ᱩᱱᱤ ᱯᱮ ᱧᱮᱞ ᱛᱤᱭᱳᱜ ᱞᱮᱫᱮᱭᱟ? ᱵᱟᱝ, ᱤᱧ ᱫᱚ ᱵᱟᱝ, ᱵᱳᱭ ᱧᱮᱞ ᱠᱟᱛᱮᱫ ᱜᱮ, ᱩᱱᱤᱭᱟᱜ ᱤᱭᱟᱹ ᱠᱟᱛᱮᱫ ᱜᱮ ᱤᱧ ᱫᱚ ᱡᱚᱱᱢᱚ ᱵᱟᱹᱱᱩᱜ ᱛᱤᱧᱟᱹ᱾ ᱟᱪᱪᱷᱟ, ᱟᱪᱪᱷᱟ᱾ ᱛᱮᱦᱮᱧ ᱡᱮ ᱱᱩᱠᱤᱱ ᱵᱟᱨᱭᱟ ᱯᱮᱲᱟ ᱠᱤᱱ ᱦᱮᱡ ᱟᱠᱟᱱᱟ, ᱟᱹᱰᱤ ᱥᱟᱺᱜᱤᱧ ᱠᱷᱚᱱ, ᱵᱟᱝᱞᱟ ᱫᱤᱥᱚᱢ ᱠᱷᱚᱱ, ᱢᱟᱱᱮ ᱢᱮᱱᱮᱫ ᱵᱟᱝᱞᱟᱫᱮᱥ ᱠᱷᱚᱱ᱾ ᱚᱠᱟ ᱞᱮᱠᱟ ᱛᱮᱦᱮᱧ ᱱᱚᱜᱼᱚᱭ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱵᱷᱤᱴᱟᱹ ᱨᱮ ᱛᱮᱦᱮᱧ ᱱᱚᱣᱟ ᱵᱩᱠᱟᱹ ᱛᱚᱯᱟ ᱴᱷᱟᱶ ᱨᱮᱠᱤᱱ ᱥᱮᱴᱮᱨ ᱟᱠᱟᱱ ᱫᱚ, ᱚᱱᱟᱨᱮ ᱚᱠᱟ ᱞᱮᱠᱟ ᱯᱮ ᱟᱹᱭᱠᱟᱹᱣ ᱮᱫᱟ? ᱵᱟᱝ, ᱟᱹᱰᱤ ᱵᱷᱟᱜᱮ᱾ ᱟᱫᱚ ᱱᱟᱯᱟᱭ, ᱫᱚᱢᱮ ᱜᱮᱠᱚ ᱦᱤᱡᱩᱜᱼᱟ᱾ ᱟᱪᱪᱷᱟ᱾ ᱟᱞᱮ ᱱᱚᱰᱮ ᱫᱚ ᱫᱚᱢᱮ ᱫᱤᱱᱟᱹᱢ ᱜᱮᱠᱚ ᱦᱤᱡᱩᱜᱼᱟ᱾ ᱛᱮᱦᱮᱧ ᱵᱟᱝᱞᱟ ᱫᱤᱥᱚᱢ ᱠᱷᱚᱱ ᱠᱚ ᱱᱚᱰᱮ, ᱞᱟᱦᱟ ᱛᱮᱠᱚ ᱦᱮᱡ ᱞᱮᱱᱟ ᱵᱟᱝᱞᱟ ᱫᱤᱥᱚᱢ ᱠᱷᱚᱱ? ᱵᱟᱝ, ᱵᱟᱝ, ᱵᱟᱝ᱾ ᱱᱤᱭᱟᱹ ᱜᱮ ᱯᱳᱭᱞᱳ? ᱦᱮᱸ, ᱱᱤᱭᱟᱹ ᱜᱮ ᱯᱳᱭᱞᱳ᱾ ᱟᱪᱪᱷᱟ, ᱱᱤᱭᱟᱹ ᱜᱮ ᱯᱳᱭᱞᱳ᱾ ᱟᱫᱚ ᱟᱹᱰᱤ ᱱᱟᱯᱟᱭ᱾ ᱱᱮᱯᱟᱞ ᱠᱷᱚᱱ ᱟᱹᱰᱤ ᱠᱷᱚᱱ ᱱᱤᱭᱟᱹ ᱢᱟᱲᱟᱝ ᱫᱚ ᱱᱮᱯᱟᱞ ᱠᱷᱚᱱ ᱠᱚ ᱦᱮᱡ ᱞᱮᱱᱟ᱾ ᱛᱟᱦᱞᱮ ᱚᱱᱟ ᱤᱫᱤ ᱠᱟᱛᱮ ᱟᱹᱰᱤ ᱨᱟᱹᱥᱠᱟᱹ ᱯᱮ ᱵᱩᱡᱷᱟᱹᱣ ᱮᱫᱟ ᱛᱮᱦᱮᱧ? ᱪᱮᱫᱟᱜ ᱢᱟ, ᱟᱫᱚ ᱨᱟᱹᱥᱠᱟᱹ ᱫᱚ ᱨᱟᱹᱥᱠᱟᱹ ᱜᱮ, ᱟᱫᱚ ᱟᱞᱮ ᱫᱚ ᱟᱫᱚ ᱱᱚᱝᱠᱟᱱ ᱢᱟᱱᱮ ᱠᱟᱹᱡ ᱢᱩᱨᱩᱠᱷ ᱦᱚᱲ ᱛᱚ, ᱟᱫᱚ ᱦᱮᱡ ᱫᱚᱠᱚ ᱦᱤᱡᱩᱜ ᱠᱟᱱᱟ, ᱟᱞᱮ ᱠᱟᱹᱡ ᱢᱟᱱᱮ ᱠᱷᱟᱴᱤ ᱠᱷᱟᱣᱟ ᱢᱟᱱᱩᱥ ᱛᱚ, ᱟᱫᱚ ᱢᱟᱱᱮ ᱟᱞᱮ ᱢᱟᱱᱮ ᱴᱷᱤᱠ ᱢᱚᱛᱚ ᱵᱟᱞᱮ ᱫᱟᱨᱟᱢ ᱫᱟᱲᱮᱭᱟᱠᱚ ᱠᱟᱱᱟ᱾ ᱟᱪᱪᱷᱟ, ᱟᱪᱪᱷᱟ᱾ ᱚᱱᱟᱛᱮ ᱠᱟᱹᱡ ᱞᱮ ᱚᱥᱩᱵᱤᱫᱷᱟ ᱟᱠᱟᱱᱟ᱾ ᱴᱷᱤᱠ ᱜᱮᱭᱟ, ᱟᱭᱢᱟ ᱥᱟᱨᱦᱟᱣ᱾ ᱱᱚᱰᱮ ᱡᱟᱦᱟᱸᱭ ᱯᱮ ᱧᱮᱞ ᱠᱮᱫᱮᱭᱟ, ᱱᱚᱰᱮ ᱫᱚ ᱡᱟᱦᱟᱸ ᱥᱟᱹᱫᱷᱩ ᱨᱟᱢᱪᱟᱸᱫᱽ ᱢᱩᱨᱢᱩ ᱨᱮᱱ ᱜᱚᱲᱚᱢ ᱠᱚᱲᱟ, ᱟᱨ ᱥᱟᱶᱛᱮ ᱱᱚᱰᱮ ᱡᱟᱦᱟᱸ ᱵᱟᱝᱞᱟ ᱫᱤᱥᱚᱢ ᱠᱷᱚᱱ, ᱢᱮᱱᱮᱫ ᱵᱟᱝᱞᱟᱫᱮᱥ ᱠᱷᱚᱱ ᱡᱟᱦᱟᱸᱭ ᱜᱚᱢᱠᱮ ᱠᱤᱱ ᱥᱮᱴᱮᱨ ᱞᱮᱱᱟ, ᱩᱱᱠᱤᱱ ᱥᱟᱞᱟᱜ ᱛᱮᱦᱮᱧ ᱩᱯᱨᱩᱢ ᱦᱩᱭᱱᱟ, ᱠᱟᱹᱴᱤᱡ ᱨᱚᱯᱚᱲ ᱦᱩᱭᱱᱟ᱾ ᱱᱚᱝᱠᱟ ᱜᱮ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱱᱟᱢ ᱠᱚᱜᱮ ᱛᱟᱦᱮᱱ ᱛᱟᱵᱚᱱ ᱯᱮ᱾ ᱢᱟ ᱜᱚᱢᱠᱮ, ᱛᱮᱦᱮᱧ ᱥᱟᱱᱛᱟᱲ ᱫᱤᱥᱚᱢ ᱴᱤᱵᱷᱤ ᱠᱷᱚᱱ ᱟᱭᱢᱟ ᱡᱚᱦᱟᱨ᱾ ᱩᱱᱤᱭᱟᱜ